ᱟᱵᱚ ᱥᱟᱱᱛᱟᱲ ᱯᱚᱨᱜᱚᱱᱟ ᱨᱮᱭᱟᱜ ᱥᱟᱦᱮᱵᱽᱜᱚᱸᱡᱽ ᱯᱟᱠᱩᱲ ᱜᱮᱵᱚᱱ ᱵᱟᱰᱟᱭ ᱠᱟᱱ ᱛᱟᱦᱮᱱᱟ ᱡᱮ ᱱᱚᱝᱠᱟ ᱱᱚᱝᱠᱟ ᱜᱷᱚᱴᱚᱱᱟ ᱜᱷᱚᱴᱟᱜ ᱠᱟᱱᱟ ᱢᱮᱱᱛᱮ᱾ ᱢᱮᱱᱠᱷᱟᱱ ᱛᱮᱦᱮᱧ ᱮᱠᱮᱱ ᱥᱟᱦᱮᱵᱽᱜᱚᱸᱡᱽ ᱯᱟᱠᱩᱲ ᱢᱮᱱᱛᱮ ᱫᱚ ᱵᱟᱝ, ᱯᱩᱨᱟᱹ ᱥᱟᱱᱛᱟᱲ ᱯᱟᱨᱜᱟᱱᱟ, ᱚᱱᱟᱨᱮ ᱡᱟᱢᱛᱟᱲᱟ ᱦᱚᱸ ᱯᱩᱨᱟᱹᱯᱩᱨᱤ ᱵᱚᱱ ᱡᱷᱟᱨᱠᱟᱣ ᱩᱛᱟᱹᱨ ᱟᱠᱟᱱᱟ᱾ ᱛᱮᱦᱮᱧ ᱚᱠᱛᱮ ᱛᱟᱦᱮᱱᱟ, ᱡᱩᱫᱤ ᱟᱵᱚ ᱵᱟᱵᱚᱱ ᱦᱩᱫᱤᱥ ᱜᱟᱱᱰᱚᱱ ᱮᱱᱟ, ᱦᱤᱡᱩᱜ ᱠᱟᱱ ᱥᱚᱢᱚᱭ ᱨᱮ ᱟᱵᱚ ᱟᱹᱫᱤᱵᱟᱹᱥᱤ ᱢᱮᱱᱛᱮ ᱫᱚ ᱯᱩᱨᱟᱹᱯᱩᱨᱤ ᱵᱚᱱ ᱪᱟᱵᱟ ᱩᱛᱟᱹᱨᱚᱜᱼᱟ᱾ ᱚᱱᱟ ᱠᱚ ᱞᱟᱹᱠᱛᱤ ᱵᱩᱡᱷᱟᱹᱣ ᱠᱟᱛᱮ ᱟᱹᱞᱤᱧ ᱵᱟᱹᱵᱩ ᱱᱚᱣᱟᱭ ᱟᱹᱭᱩᱨ ᱠᱮᱫᱟ᱾ ᱟᱨ ᱛᱮᱦᱮᱧ ᱱᱚᱣᱟ ᱪᱟᱹᱣᱴᱷᱟᱹ ᱨᱮ ᱱᱤᱛ ᱢᱟᱪᱷᱟ ᱜᱮ ᱥᱚᱦᱚᱨ ᱥᱮᱴᱮᱨ ᱟᱠᱟᱱ ᱢᱟᱱᱚᱛᱟᱱ ᱫᱟᱫᱟ ᱟᱱᱟᱱᱫ ᱴᱩᱰᱩ, ᱱᱚᱣᱟ ᱪᱟᱹᱣᱴᱷᱟᱹ ᱥᱮᱫ ᱠᱷᱚᱱᱟᱜ ᱥᱟᱭ ᱥᱟᱭ ᱥᱟᱨᱦᱟᱣ ᱟᱛᱮᱧ ᱟᱛᱟᱝ ᱫᱟᱨᱟᱢᱮᱭᱟ᱾ ᱥᱟᱶᱛᱮ ᱛᱮᱦᱮᱧᱟᱜ ᱱᱚᱣᱟ ᱠᱟᱨᱡᱚᱠᱨᱚᱢ ᱞᱟᱦᱟ ᱥᱮᱫ ᱞᱟᱜᱟ ᱵᱟᱲᱟᱣ ᱞᱟᱹᱜᱤᱫ, ᱟᱭᱟᱜ ᱠᱟᱛᱷᱟ ᱫᱚᱦᱚᱭ ᱞᱟᱹᱜᱤᱫ ᱢᱟᱱᱚᱛᱟᱱ ᱢᱟᱨᱮ ᱢᱩᱠᱷᱤᱭᱟᱹ ᱵᱟᱜᱽᱵᱮᱨ ᱦᱮᱱᱚ ᱢᱟᱨᱟᱱᱰᱤ ᱡᱤ, ᱟᱢᱤᱧ ᱫᱮᱞᱟᱣᱟᱢ ᱠᱟᱱᱟ᱾ ᱟᱢ ᱱᱚᱣᱟ ᱛᱮᱦᱮᱧᱟᱜ ᱪᱟᱹᱣᱴᱷᱟᱹ ᱨᱮᱭᱟᱜ ᱟᱥᱚᱞ ᱠᱟᱛᱷᱟ ᱵᱟᱠᱷᱨᱟᱛᱮ ᱟᱢ ᱞᱟᱹᱭ ᱥᱚᱫᱚᱨ ᱛᱟᱵᱚᱱᱟ ᱠᱷᱟᱴᱚ ᱛᱮᱜᱮ᱾ ᱟᱢ ᱦᱚᱸ ᱱᱚᱣᱟ ᱪᱟᱹᱣᱴᱷᱟᱹ ᱛᱟᱞᱟᱨᱮ ᱥᱟᱹᱜᱩᱱ ᱫᱟᱨᱟᱢ ᱢᱮᱱᱟᱜᱼᱟ ᱟᱛᱟᱝ ᱫᱟᱨᱟᱢᱮᱫ ᱢᱮᱭᱟ᱾ ᱟᱨ ᱛᱮᱦᱮᱧ ᱫᱚᱞᱮ ᱥᱮᱴᱮᱨ ᱟᱠᱟᱱᱟ ᱱᱚᱣᱟ ᱟᱨ ᱥᱳᱱᱟᱛᱷᱟᱹᱨ ᱠᱟᱡᱽᱨᱟ ᱡᱟᱹᱥᱛᱤ ᱵᱤᱞᱚᱢ ᱵᱟᱝ ᱠᱟᱛᱮ ᱡᱟᱭᱜᱟ ᱨᱮ, ᱡᱟᱦᱟᱸ ᱫᱚ ᱟᱹᱛᱩ ᱱᱚᱣᱟ ᱢᱟᱹᱧᱪ ᱥᱮᱫ ᱦᱚᱸᱞᱮ ᱫᱮᱞᱟᱣᱟᱢ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜᱼᱟ, ᱟᱹᱰᱤ ᱜᱟᱱ ᱦᱚᱲ ᱠᱚ ᱡᱟᱨᱣᱟ ᱟᱠᱟᱱᱟ᱾ ᱢᱟᱱᱚᱛᱟᱱ ᱵᱚᱭᱦᱟ ᱟᱨ ᱢᱟᱨᱮ ᱢᱩᱠᱷᱤᱭᱟᱹ ᱱᱚᱰᱮᱱᱟᱜ ᱠᱟᱛᱷᱟ ᱪᱮᱫ ᱠᱚ ᱯᱚᱧᱪᱟᱱᱚᱱ ᱥᱚᱨᱮᱱ, ᱪᱮᱫ ᱫᱚ ᱵᱟᱝ, ᱚᱱᱟ ᱠᱚᱵᱚᱱ ᱧᱮᱞᱟ᱾ ᱟᱢ ᱠᱷᱟᱴᱚ ᱢᱟᱪᱷᱟᱛᱮ ᱟᱢᱟᱜ ᱧᱮᱞ ᱛᱟᱵᱚᱱ ᱯᱮ᱾ ᱚᱲᱟᱜ ᱥᱩᱨ ᱪᱟᱹᱣᱴᱷᱟᱹ ᱠᱟᱱᱟ, ᱠᱷᱟᱴᱚ ᱢᱟᱪᱷᱟᱛᱮ ᱵᱟᱨ ᱠᱟᱛᱷᱟᱢ ᱫᱚᱦᱚᱭ ᱛᱟᱵᱚᱱᱟ᱾ ᱟᱨ ᱱᱚᱜᱼᱚᱭ ᱯᱮ ᱧᱮᱞᱮᱫ ᱛᱟᱦᱮᱸ᱾ ᱠᱚ ᱡᱚᱛᱚ ᱠᱚ ᱤᱧ ᱥᱮᱱ ᱠᱷᱚᱱ ᱟᱹᱰᱤ ᱟᱹᱰᱤ ᱜᱩᱱᱢᱟᱱ ᱡᱚᱦᱟᱨ ᱟᱨ ᱥᱟᱨᱦᱟᱣ᱾ ᱛᱮᱦᱮᱧ ᱱᱚᱰᱮ ᱵᱚᱱ ᱦᱮᱡ ᱥᱮᱴᱮᱨ ᱠᱟᱱᱟ᱾ ᱟᱫᱚ ᱡᱟᱹᱥᱛᱤ ᱠᱟᱛᱷᱟ ᱫᱚ ᱵᱟᱹᱧ ᱢᱮᱱᱟ᱾ ᱛᱷᱚᱲᱟ ᱫᱤᱱ ᱞᱟᱦᱟ ᱨᱮᱞᱮ ᱵᱟᱰᱟᱭ ᱦᱚᱪᱚ ᱞᱮᱫ ᱯᱮᱭᱟ, ᱱᱚᱰᱮ ᱴᱟᱲᱟ ᱵᱚᱦᱟᱞ ᱨᱮᱱ ᱢᱤᱫᱴᱮᱱ ᱠᱩᱲᱤ ᱜᱤᱫᱽᱨᱟᱹ ᱢᱤᱫᱴᱮᱱ ᱟᱵᱚᱨᱮᱱ ᱡᱚᱞᱦᱟ ᱠᱚᱲᱟ ᱵᱷᱩᱞᱟᱹ ᱯᱷᱩᱥᱞᱟᱹ ᱠᱟᱛᱮ ᱥᱮ ᱪᱮᱫ ᱞᱮᱠᱟ ᱠᱟᱛᱮ ᱤᱫᱤ ᱠᱟᱫᱮᱭᱟ᱾ ᱟᱫᱚ ᱚᱱᱟ ᱵᱤᱨᱳᱫᱷ ᱨᱮᱜᱮ ᱛᱮᱦᱮᱧ ᱫᱚ ᱱᱚᱰᱮ ᱵᱚᱱ ᱫᱩᱲᱩᱵ ᱧᱟᱯᱟᱢ ᱠᱟᱱᱟ᱾ ᱟᱨ ᱡᱚᱛᱚ ᱦᱚᱲᱛᱮ ᱱᱤᱨᱱᱚᱭ ᱵᱚᱱ ᱦᱟᱛᱟᱣᱟ ᱪᱮᱫ ᱞᱮᱠᱟ ᱞᱮᱱᱠᱷᱟᱱ ᱱᱚᱣᱟ ᱡᱮ ᱟᱵᱚ ᱛᱟᱞᱟᱨᱮ ᱢᱤᱫᱴᱮᱡ ᱟᱹᱰᱤ ᱥᱚᱨᱢᱱᱟᱠ, ᱢᱟᱱᱮ ᱞᱟᱡᱟᱯᱟᱲᱟ ᱜᱷᱚᱴᱱᱟ ᱦᱩᱭᱩᱜ ᱠᱟᱱᱟ᱾ ᱱᱚᱣᱟ ᱠᱚ ᱪᱮᱫ ᱞᱮᱠᱟ ᱛᱮᱵᱚᱱ ᱨᱚᱠᱟᱣᱟ, ᱚᱱᱟ ᱵᱟᱠᱷᱨᱟ ᱛᱮ ᱡᱚᱛᱚ ᱦᱚᱲ ᱵᱚᱱ ᱦᱩᱫᱤᱥᱟ, ᱜᱟᱱᱰᱚᱱᱟ᱾ ᱚᱱᱟ ᱤᱭᱟᱹᱛᱮ ᱡᱚᱛᱚ ᱢᱟᱹᱡᱷᱤ ᱠᱚᱞᱮ ᱫᱮᱞᱟᱣ ᱟᱠᱟᱫ ᱯᱮᱭᱟ᱾ ᱟᱨ ᱡᱚᱛᱚ ᱦᱚᱲ ᱛᱮ ᱢᱚᱛᱟᱢᱚᱛ ᱠᱟᱛᱮ ᱱᱚᱣᱟ ᱛᱮᱦᱮᱧ ᱪᱮᱫ ᱵᱤᱪᱟᱹᱨ ᱦᱩᱭᱩᱜ ᱫᱚᱨᱠᱟᱨ ᱠᱟᱱᱟ, ᱚᱱᱟ ᱡᱚᱛᱚ ᱦᱚᱲ ᱛᱮᱵᱚᱱ ᱵᱤᱪᱟᱹᱨᱟ᱾ ᱟᱨ ᱱᱚᱝᱠᱟ ᱠᱟᱛᱮ ᱡᱮᱢᱚᱱ ᱟᱵᱚᱣᱟᱜ ᱥᱚᱢᱟᱡᱽ ᱵᱚᱱ ᱥᱩᱫᱷᱟᱹᱨ, ᱟᱨ ᱡᱮᱢᱚᱱ ᱦᱤᱡᱩᱜ ᱠᱟᱱ ᱫᱤᱱ ᱨᱮ ᱟᱵᱚ ᱥᱟᱱᱛᱟᱲ ᱦᱚᱯᱚᱱ ᱠᱚ ᱛᱟᱞᱟᱨᱮ ᱡᱮᱢᱚᱱ ᱮᱴᱟᱜ ᱯᱚᱨ ᱡᱟᱹᱛ ᱠᱚ ᱡᱮᱢᱚᱱ ᱵᱟᱹᱲᱤᱡ ᱱᱚᱡᱚᱨ ᱛᱮ ᱟᱞᱚ ᱠᱚ ᱧᱮᱞ, ᱱᱚᱣᱟ ᱨᱚᱠᱟᱣ ᱫᱚᱦᱚᱭ ᱞᱟᱹᱜᱤᱫ ᱟᱵᱚ ᱛᱮᱦᱮᱧ ᱱᱚᱰᱮ ᱱᱤᱨᱱᱚᱭ ᱵᱚᱱ ᱦᱟᱛᱟᱣᱟ᱾ ᱟᱨ ᱱᱚᱣᱟ ᱡᱟᱦᱟᱸ ᱜᱷᱚᱴᱱᱟ ᱦᱩᱭ ᱟᱠᱟᱱ, ᱚᱱᱟ ᱵᱟᱠᱷᱨᱟ ᱛᱮ ᱛᱮᱦᱮᱧ ᱚᱠᱟ ᱴᱷᱮᱱ ᱵᱚᱱ ᱫᱚᱦᱚ ᱞᱮᱠᱷᱟᱱ ᱢᱚᱡᱽ ᱦᱩᱭᱩᱜᱼᱟ᱾ ᱢᱟ ᱱᱤᱭᱟᱹ ᱠᱚ ᱢᱮᱱ ᱠᱟᱛᱮ ᱜᱮ ᱡᱚᱛᱚ ᱠᱚ ᱡᱚᱦᱟᱨ᱾ ᱯᱮ ᱧᱟᱢᱟ᱾ ᱟᱫᱚ ᱚᱱᱟ ᱤᱭᱟᱹᱛᱮ ᱯᱟᱹᱦᱤᱞ ᱟᱵᱚᱣᱟᱜ ᱢᱮᱱᱟᱜ ᱛᱟᱵᱚᱱᱟ ᱱᱤᱭᱚᱢ ᱨᱮ ᱡᱮ ᱯᱟᱹᱦᱤᱞ ᱫᱚ ᱯᱷᱩᱲᱩᱜ ᱥᱩᱱᱩᱢ ᱱᱟᱭᱠᱮ ᱵᱟᱵᱟ ᱴᱷᱮᱱ ᱵᱚᱱ ᱤᱫᱤ ᱦᱚᱴᱚ ᱠᱟᱜ ᱠᱟᱱᱟ᱾ ᱟᱨ ᱯᱷᱩᱲᱩᱜ ᱥᱩᱱᱩᱢ ᱡᱚᱠᱷᱚᱱ ᱜᱮ ᱵᱚᱸᱜᱟᱜ ᱠᱟᱱ ᱛᱟᱭᱟ, ᱩᱱᱤ ᱜᱤᱫᱽᱨᱟᱹ ᱫᱚ ᱮᱱ ᱦᱤᱞᱳᱜ ᱜᱮ, ᱩᱱᱤ ᱫᱚ ᱦᱟᱸᱜ ᱞᱟᱝᱴᱟ ᱜᱮ ᱡᱚᱱᱢᱚ ᱞᱮᱱᱟ᱾ ᱩᱱᱤ ᱫᱚ ᱯᱟᱹᱦᱤᱞ ᱵᱚᱸᱜᱟ ᱵᱩᱨᱩ ᱠᱤᱪᱨᱤᱡ ᱛᱮ, ᱢᱟᱱᱮ ᱠᱤᱪᱨᱤᱡ ᱫᱚ ᱱᱚᱣᱟ ᱫᱚ ᱦᱟᱸᱜ, ᱢᱟᱱᱮ ᱱᱚᱝᱠᱟᱱᱟᱜ ᱠᱤᱪᱨᱤᱡ ᱫᱚ ᱵᱟᱝ, ᱢᱟᱱᱮ ᱵᱚᱸᱜᱟ ᱵᱩᱨᱩᱣᱟᱜ ᱡᱟᱦᱟᱸ ᱵᱟᱠᱷᱮᱲ ᱢᱟᱱᱛᱟᱨ ᱛᱮ ᱩᱱᱤ ᱫᱚ ᱦᱟᱸᱜ ᱵᱚᱱ ᱪᱤᱠᱟᱹᱭ ᱠᱟᱱᱟ, ᱥᱟᱡᱟᱣᱮ ᱠᱟᱱᱟ, ᱡᱟᱦᱟᱸ ᱫᱚ ᱯᱟᱹᱦᱤᱞ ᱯᱷᱩᱲᱩᱜ ᱥᱩᱱᱩᱢ ᱵᱚᱸᱜᱟ ᱠᱟᱛᱮ᱾ ᱛᱚᱵᱮ ᱛᱮᱦᱮᱧ ᱩᱱᱤ ᱜᱤᱫᱽᱨᱟᱹ ᱧᱩᱛᱩᱢ ᱡᱟᱦᱟᱸ ᱯᱷᱩᱲᱩᱜ ᱥᱩᱱᱩᱢ ᱵᱚᱸᱜᱟ ᱞᱮᱱᱟ, ᱩᱱᱤ ᱫᱚ ᱟᱭᱟᱜ ᱠᱟᱱᱟ ᱥᱮ ᱚᱱᱟ ᱫᱚ ᱥᱟᱶᱛᱟ ᱨᱮᱭᱟᱜ ᱠᱟᱱᱟ? ᱥᱟᱶᱛᱟ ᱨᱮᱭᱟᱜ ᱠᱟᱱᱟ᱾ ᱤᱱᱟᱹ ᱛᱟᱭᱚᱢ ᱟᱵᱚᱣᱟᱜ ᱥᱟᱶᱛᱟ ᱨᱮᱭᱟᱜ ᱨᱤᱛ ᱞᱮᱠᱟᱛᱮ ᱡᱩᱫᱤ ᱠᱩᱲᱤ ᱜᱤᱫᱽᱨᱟᱹ ᱠᱟᱱ ᱠᱷᱟᱡ, 3 ᱢᱟᱦᱟ ᱨᱮ ᱩᱱᱤᱭᱟᱜ ᱦᱚᱸ ᱡᱟᱦᱟᱸ ᱱᱤᱢ ᱫᱟᱜ ᱢᱟᱹᱲᱤ ᱦᱩᱭᱩᱜ ᱠᱟᱱᱟ, ᱚᱱᱟ ᱱᱤᱢ ᱫᱟᱜ ᱢᱟᱹᱲᱤ ᱦᱚᱸ ᱟᱡ ᱢᱚᱛᱚᱡ ᱛᱮᱫᱚ ᱵᱟᱝ ᱦᱩᱭᱩᱜ ᱠᱟᱱᱟ, ᱥᱮ ᱟᱡ ᱜᱚ ᱵᱟᱵᱟ ᱢᱚᱛᱚᱡ ᱛᱮᱫᱚ ᱵᱟᱝ, ᱚᱸᱰᱮ ᱦᱚᱸ ᱟᱵᱚᱨᱮᱱ ᱢᱟᱹᱡᱷᱤ ᱯᱟᱨᱟᱱᱤᱠ, ᱟᱵᱚᱨᱮᱱ ᱱᱟᱭᱠᱮ, ᱩᱱᱠᱩ ᱠᱚ ᱪᱟᱞᱟᱜ ᱠᱟᱱᱟ ᱟᱨ ᱩᱱᱤ ᱜᱤᱫᱽᱨᱟᱹ ᱚᱱᱟ ᱱᱤᱢ ᱫᱟᱜ ᱢᱟᱹᱲᱤ ᱠᱟᱹᱢᱤ ᱦᱚᱨᱟ ᱠᱚ ᱯᱟᱨᱚᱢ ᱮᱫᱟ᱾ ᱟᱨ ᱚᱸᱰᱮ ᱦᱚᱸ ᱩᱱᱤ ᱢᱤᱫᱴᱟᱝ ᱜᱚᱲᱚᱢ ᱧᱩᱛᱩᱢᱮ ᱧᱟᱢ ᱮᱫᱟ᱾ ᱚᱱᱟ ᱜᱚᱲᱚᱢ ᱧᱩᱛᱩᱢ ᱦᱚᱸ ᱟᱡ ᱫᱚ ᱪᱚᱴ ᱠᱷᱚᱱ ᱫᱚ ᱵᱟᱭ ᱡᱚᱱᱢᱚ ᱛᱚᱨᱟᱣ ᱠᱟᱫᱟ, ᱚᱱᱟ ᱦᱚᱸ ᱟᱵᱚ ᱥᱟᱶᱛᱟ ᱠᱷᱚᱱ ᱜᱮ ᱧᱟᱢ ᱮᱫᱟ᱾ ᱛᱤᱱᱟᱹᱜ ᱜᱟᱱ ᱫᱚ ᱧᱩᱢ ᱛᱤᱭᱳᱜ ᱞᱮᱫ, ᱛᱤᱱᱟᱹᱜ ᱜᱟᱱ ᱫᱚ ᱵᱟᱹᱧ ᱧᱩᱢ ᱛᱤᱭᱳᱜ ᱞᱮᱫ᱾ ᱡᱩᱫᱤ ᱟᱯᱱᱟᱨᱟᱜ ᱠᱟᱛᱷᱟ ᱟᱯᱮ ᱫᱚᱦᱚᱭ ᱯᱮ ᱢᱮᱱᱫᱟ, ᱛᱚ ᱛᱤ ᱯᱮ ᱛᱩᱞᱟ᱾ ᱪᱮᱫᱟᱜ ᱥᱮ ᱱᱚᱣᱟ ᱞᱤᱥᱴ ᱨᱮ ᱛᱤᱱᱟᱹᱜ ᱢᱮᱱᱟᱜ, ᱟᱹᱰᱤ ᱩᱛᱟᱹᱨ ᱱᱚᱝᱠᱟ ᱦᱚᱸ ᱢᱮᱱᱟᱜᱼᱟ ᱡᱮ ᱯᱟᱥᱮᱡ ᱢᱟᱭᱤᱠ ᱠᱚᱦᱚᱸ ᱵᱟᱵᱚᱱ ᱥᱟᱵ ᱵᱟᱲᱟ ᱟᱠᱟᱫ, ᱨᱚᱲ ᱠᱚᱦᱚᱸ ᱯᱩᱥᱴᱟᱹᱣ ᱢᱚᱡᱽ ᱛᱮ ᱵᱟᱵᱚᱱ ᱫᱚᱦᱚ ᱫᱟᱲᱮᱭᱟᱜ, ᱥᱚᱢᱚᱭ ᱵᱮᱠᱟᱨ ᱟᱞᱚ ᱪᱟᱞᱟᱜ᱾ ᱚᱱᱟ ᱤᱭᱟᱹᱛᱮ ᱡᱟᱦᱟᱸᱭ ᱡᱩᱫᱤ ᱨᱚᱲ ᱥᱟᱱᱟ ᱵᱚᱱᱟ, ᱛᱚ ᱛᱤ ᱵᱚᱱ ᱛᱩᱞᱟ, ᱱᱤᱥᱪᱤᱛ ᱟᱯᱮ ᱥᱚᱢᱚᱭ ᱯᱮ ᱧᱟᱢᱟ᱾ ᱟᱨ ᱥᱟᱢᱱᱮ ᱥᱮᱫ ᱛᱤᱱᱟᱹᱜ ᱵᱚᱭᱦᱟ ᱠᱚ ᱢᱮᱱᱟᱜ ᱯᱮᱭᱟ, ᱱᱚᱛᱮ ᱥᱟᱢᱟᱝ ᱥᱮᱫ ᱦᱤᱡᱩᱜ ᱛᱟᱵᱚᱱ ᱯᱮᱥᱮ᱾ ᱟᱯᱮ ᱜᱮ ᱵᱩᱞ ᱦᱚᱪᱚ ᱠᱮᱫ ᱢᱮᱭᱟ? ᱱᱚᱡᱚᱨ ᱢᱮᱱᱟᱜ ᱛᱟᱭᱟ ᱚᱠᱟᱨᱮ? ᱠᱩᱲᱤ ᱜᱤᱫᱽᱨᱟᱹ ᱨᱮ᱾ ᱱᱚᱣᱟ ᱥᱚᱢᱟᱡᱽ ᱵᱮᱱᱟᱣ ᱫᱚ ᱟᱵᱚᱣᱟᱜ ᱜᱟᱨᱡᱮᱱ ᱨᱮᱭᱟᱜ ᱫᱳᱥ ᱠᱟᱱᱟ᱾ ᱱᱚᱣᱟ ᱥᱚᱢᱟᱡᱽ ᱵᱮᱱᱟᱣ ᱫᱚ ᱫᱤᱥᱚᱢ ᱨᱮᱱ ᱜᱟᱨᱡᱮᱱ ᱨᱮᱭᱟᱜ ᱫᱳᱥ ᱠᱟᱱᱟ᱾ ये नहीं कि आदिवासी संतान लोग दारू वारू बेच रहा है, लेकिन हर जात, हर हिंदू, हर मुसलमान भी दुकान करता है, लेकिन आदिवासी दूसरा जात को क्यों लड़की नहीं लाता है, मेरे घर में क्यों नहीं होता है? और आदिवासी का लड़की क्यों बिका जाता है? क्योंकि ये गार्जियन का गलती है। बिजनेस कौन नहीं कर रहा है? हर जाति कर रहा है बिजनेस, हर जाति दुकान कर रहा है, लेकिन दूसरा जात का दूसरा जात पर क्यों नहीं आ रहा है? ᱞᱮᱠᱤᱱ ᱱᱤᱭᱟᱹ ᱜᱮ ᱟᱵᱚ ᱨᱮᱱ ᱢᱟᱹᱡᱷᱤ ᱵᱟᱵᱟ, ᱟᱯᱚᱱ ᱟᱯᱚᱱ ᱟᱹᱛᱩ ᱴᱚᱞᱟ, ᱟᱵᱚ ᱟᱹᱛᱩ ᱜᱟᱨᱡᱮᱱ, ᱜᱩᱱᱤ ᱜᱟᱹᱨᱤᱵ, ᱟᱵᱚ ᱛᱮᱵᱚᱱ ᱥᱟᱥᱚᱱ ᱠᱚᱣᱟ᱾ ᱯᱩᱞᱤᱥ ᱨᱮ ᱢᱤᱫᱴᱮᱡ ᱯᱷᱚᱨᱡᱟ ᱱᱚᱝᱠᱟᱭ ᱜᱟᱹᱞᱛᱤ ᱠᱷᱟᱡ, ᱵᱟᱵᱚᱱ ᱫᱟᱲᱮᱭᱟᱜᱼᱟ ᱟᱹᱛᱩ ᱨᱮ ᱢᱟᱹᱡᱷᱤ ᱛᱮ, ᱫᱤᱥᱚᱢ ᱢᱟᱹᱡᱷᱤ ᱱᱚᱝᱠᱟ ᱵᱚᱱ ᱡᱟᱨᱣᱟ ᱠᱚᱣᱟ, ᱛᱚᱵᱮ ᱩᱱᱤ ᱦᱚᱸ ᱟᱵᱚᱣᱟᱜ ᱞᱟᱭᱤᱱ ᱠᱷᱚᱱ ᱵᱮᱞᱮᱱᱥ ᱵᱟᱵᱚᱱ ᱥᱟᱵ ᱦᱚᱪᱚᱭᱟ, ᱥᱚᱢᱟᱡᱽ ᱠᱷᱚᱱ ᱵᱮᱞᱮᱱᱥ ᱥᱟᱵ ᱠᱟᱛᱮ ᱵᱚᱱ ᱫᱚᱦᱚ ᱦᱚᱪᱚᱭᱟ᱾ ᱪᱮᱫᱟᱜ ᱥᱮ ᱱᱩᱱᱟᱹᱜ ᱦᱚᱲ ᱟᱵᱚ ᱵᱚᱱ ᱛᱤᱸᱜᱩ ᱟᱠᱟᱱᱟ, ᱠᱷᱟᱹᱞᱤ ᱟᱸᱡᱚᱢ ᱡᱚᱝ ᱵᱚᱱ ᱛᱤᱸᱜᱩ ᱟᱠᱟᱱᱟ, ᱥᱟᱥᱚᱱ ᱞᱟᱹᱜᱤᱫ ᱵᱚᱱ ᱛᱤᱸᱜᱩ ᱟᱠᱟᱱᱟ᱾ ᱱᱚᱝᱠᱟ ᱱᱚᱝᱠᱟ ᱫᱤᱥᱚᱢ ᱨᱮ ᱪᱟᱞᱟᱜ ᱠᱟᱱᱟ᱾ ᱫᱤᱥᱚᱢ ᱨᱮ ᱟᱵᱚ ᱢᱮᱱᱟ, ᱡᱷᱟᱲᱠᱷᱚᱸᱰ ᱨᱮᱧ ᱢᱮᱱᱫᱟ, ᱦᱟᱨ ᱡᱟᱭᱜᱟ ᱨᱮᱜᱮ, ᱦᱟᱨ ᱡᱤᱞᱟ ᱨᱮᱜᱮ ᱱᱚᱣᱟ ᱢᱮᱱᱟᱜᱼᱟ, ᱦᱟᱺᱰᱤ ᱫᱚᱠᱟᱱ ᱟᱭᱳ ᱵᱤᱡᱽᱱᱮᱥ, ᱩᱱᱠᱩ ᱦᱚᱲᱟᱜ ᱠᱤᱨᱤᱧ ᱧᱩ, ᱵᱟᱵᱟ ᱦᱚᱲ ᱧᱩ ᱠᱟᱛᱮ ᱠᱷᱟᱸᱡᱚ ᱠᱟᱱᱟ, ᱵᱟᱵᱟ ᱦᱚᱲ ᱮᱸᱜᱟᱣ ᱠᱟᱱᱟ, ᱚᱸᱰᱮ ᱯᱚᱱᱰᱤᱛ ᱠᱚ ᱦᱤᱡᱩᱜ ᱠᱟᱱᱟ, ᱜᱤᱞᱟᱹᱥ ᱫᱟᱜ ᱦᱟᱺᱰᱤ ᱫᱚ ᱥᱟᱵᱟ ᱠᱮᱫᱟᱭᱟ, ᱩᱱᱤ ᱢᱮᱫ ᱠᱚ ᱧᱮᱞᱮᱫ ᱛᱟᱭᱟ, ᱪᱮᱦᱨᱟ ᱠᱚ ᱧᱮᱞᱮᱫ ᱛᱟᱭᱟ, ᱰᱮᱠᱮ ᱛᱷᱟᱲᱟ ᱠᱚ ᱧᱮᱞᱮᱫ ᱛᱟᱭᱟ᱾ ᱪᱮᱛᱟᱱ ᱨᱮ ᱩᱥᱩᱞ ᱠᱚ ᱧᱮᱞᱮᱫ ᱛᱟᱭᱟ, ᱞᱚᱵ ᱞᱤᱴᱟᱨ ᱨᱮ ᱢᱮᱱᱟᱜ ᱛᱟᱭᱟ, ᱪᱚᱴ ᱨᱮ ᱦᱟᱺᱰᱤ ᱥᱤᱵᱤᱞ ᱫᱚ ᱵᱟᱹᱱᱩᱜ ᱛᱟᱭᱟ, ᱚᱸᱰᱮ ᱪᱮᱦᱨᱟ ᱥᱤᱵᱤᱞ ᱢᱮᱱᱟᱜ ᱛᱟᱭᱟ᱾ ᱱᱚᱝᱠᱟᱱ ᱱᱚᱝᱠᱟᱱ ᱠᱟᱛᱷᱟ ᱠᱟᱱᱟ᱾ ᱱᱤᱭᱟᱹ ᱟᱵᱚᱣᱟᱜ ᱥᱩᱫᱷᱟᱹᱨ ᱵᱟᱝᱛᱮ ᱟᱵᱚᱣᱟᱜ ᱥᱚᱢᱟᱡᱽ ᱵᱟᱹᱲᱤᱡ ᱪᱟᱵᱟᱣ ᱠᱟᱱᱟ, ᱫᱤᱠᱩ ᱠᱚ ᱞᱟᱦᱟᱣ ᱠᱟᱱᱟ᱾ ᱱᱤᱛ ᱡᱟᱶᱟᱭ ᱡᱟᱶᱟᱭ ᱠᱟᱱ ᱛᱮᱫᱚ ᱵᱟᱝ ᱠᱟᱱᱟ, ᱡᱚᱛᱚ ᱦᱚᱲ ᱠᱩᱲᱤ ᱡᱟᱶᱟᱭ ᱠᱟᱱ ᱛᱮᱫᱚ ᱵᱟᱝ ᱠᱟᱱᱟ᱾ ᱟᱭᱢᱟ ᱠᱩᱲᱤ ᱠᱚ ᱡᱟᱶᱟᱭ ᱠᱟᱱ ᱛᱟᱵᱚᱱᱟ ᱱᱚᱝᱠᱟ᱾ ᱤᱧ ᱨᱮᱱ ᱠᱩᱲᱤ ᱫᱚ ᱢᱚᱡᱽ ᱠᱚᱡ ᱢᱮᱱᱟᱭᱟ, ᱟᱨᱮ 10 ᱵᱳᱛᱚᱞ ᱦᱟᱺᱰᱤ ᱟᱹᱠᱷᱨᱤᱧ ᱛᱟᱭᱟ, 50 ᱵᱳᱛᱚᱞ ᱯᱚᱭᱥᱟᱭ ᱠᱟᱢᱟᱣ ᱮᱫᱟ᱾ ᱟᱢ ᱫᱚ ᱪᱮᱫ ᱛᱟᱢ? ᱤᱧ ᱨᱮᱱ ᱠᱩᱲᱤ ᱪᱮᱫ ᱛᱟᱢ ᱡᱩᱞᱩᱜ ᱠᱟᱱ ᱛᱟᱢᱟ? ᱚᱠᱚᱭ ᱜᱮ ᱚᱱᱟ ᱡᱟᱦᱟᱸ ᱠᱟᱛᱮ ᱩᱱᱤ ᱠᱟᱹᱢᱤ ᱠᱟᱛᱮ ᱟᱹᱥᱩᱞᱚᱜ᱾ ᱟᱢ ᱫᱚ ᱴᱚᱠᱟ ᱵᱚᱞᱚᱢ ᱚᱠᱚᱭ ᱠᱟᱱᱟ? ᱟᱢ ᱫᱚ ᱰᱩᱨᱥᱤᱴᱤᱢ ᱪᱟᱞᱟᱜ ᱛᱟᱭᱟ? ᱱᱚᱝᱠᱟ ᱱᱚᱝᱠᱟ ᱚᱱᱠᱟ ᱛᱟᱨᱟ ᱮᱦᱚᱵ ᱠᱟᱱᱟ᱾ ᱟᱢ ᱨᱮᱱ ᱠᱩᱲᱤ, ᱤᱧ ᱨᱮᱱ ᱠᱩᱲᱤ ᱟᱢ ᱢᱮᱫ ᱡᱩᱞᱩᱜ ᱠᱟᱱ ᱫᱚ ᱵᱟᱹᱲᱤᱡ ᱮᱢ ᱟᱹᱭᱠᱟᱹᱣ ᱫᱟ, ᱟᱢ ᱫᱚᱢ ᱡᱟᱶᱟᱭ ᱛᱤᱧᱟ ᱦᱟᱸᱜ᱾ ᱦᱟᱨ ᱟᱹᱛᱩ ᱨᱮ ᱱᱚᱝᱠᱟᱱ ᱱᱚᱝᱠᱟᱱ ᱠᱟᱛᱷᱟ ᱟᱵᱮᱱᱟᱜ ᱯᱚᱨᱪᱟ ᱠᱚ ᱨᱚᱲ ᱟᱠᱟᱫ ᱠᱚᱣᱟ᱾ ᱱᱚᱝᱠᱟ ᱢᱟᱹᱡᱷᱤ ᱯᱟᱨᱜᱟᱱᱟ ᱠᱟᱛᱷᱟ ᱚᱲᱟᱜ ᱠᱚ, ᱢᱟᱹᱡᱷᱤ ᱯᱟᱨᱜᱟᱱᱟ ᱵᱟᱠᱚ ᱫᱟᱲᱮᱭᱟᱜ ᱠᱟᱱᱟ ᱱᱚᱝᱠᱟᱱ ᱠᱟᱛᱷᱟ ᱨᱮ᱾ ᱢᱟᱹᱡᱷᱤ ᱯᱟᱨᱜᱟᱱᱟ ᱥᱟᱶᱛᱮ ᱪᱤᱠᱟᱹᱭᱮᱭᱟ? ᱢᱟᱹᱡᱷᱤ ᱯᱟᱨᱟᱱᱤᱠ ᱪᱮᱫ ᱞᱮᱠᱟ ᱱᱤᱛᱚᱜ ᱟᱵᱚ ᱱᱤᱛ ᱵᱤᱥᱮᱥ ᱠᱟᱱᱟ, ᱚᱱᱠᱟ ᱦᱟᱨ ᱟᱹᱛᱩ ᱨᱮ ᱢᱟᱹᱡᱷᱤ ᱯᱟᱨᱟᱱᱤᱠ ᱵᱤᱥᱮᱥ ᱠᱟᱛᱮ ᱢᱮᱱᱟᱜ ᱠᱚᱣᱟ᱾ ᱡᱟ ᱯᱚᱨᱡᱟ ᱠᱚ ᱥᱚᱨᱚᱥ ᱠᱟᱱᱟ, ᱢᱟᱹᱡᱷᱤ ᱠᱚ ᱱᱚᱨᱢᱟᱞ ᱠᱟᱱᱟ᱾ ᱱᱚᱝᱠᱟᱱ ᱡᱤᱱᱤᱥ ᱠᱟᱱᱟ᱾ ᱚᱱᱟ ᱠᱟᱛᱮ ᱢᱮᱱ ᱞᱮᱠᱷᱟᱱ ᱵᱚᱞᱮ ᱯᱚᱨᱡᱟ ᱱᱤᱭᱮ ᱢᱟᱹᱡᱷᱤ ᱟᱨ ᱢᱟᱹᱡᱷᱤ ᱱᱤᱭᱮ ᱯᱚᱨᱡᱟ᱾ ᱞᱮᱠᱤᱱ ᱱᱤᱭᱟᱹ ᱫᱚ ᱠᱚ ᱦᱩᱫᱤᱥᱟ ᱡᱮ ᱟᱞᱮ ᱢᱟᱹᱡᱷᱤ ᱱᱤᱭᱮ ᱠᱟᱱᱟᱞᱮ, ᱟᱞᱮ ᱦᱚᱸ ᱯᱚᱨᱡᱟ ᱫᱚ᱾ ᱟᱫᱚ ᱢᱟᱹᱡᱷᱤ ᱠᱚ ᱫᱟᱵᱟᱣ ᱦᱚᱪᱚᱜ ᱠᱟᱱᱟ᱾ ᱱᱚᱣᱟ ᱫᱚ ᱪᱷᱩᱴ ᱠᱚ ᱧᱟᱢ ᱠᱟᱱ ᱛᱟᱦᱮᱸ, ᱱᱚᱣᱟ ᱟᱵᱚᱣᱟᱜ ᱥᱚᱢᱟᱡᱽ ᱫᱚ ᱵᱟᱲᱟᱭ ᱪᱟᱵᱟᱭᱮᱱ ᱛᱟᱵᱚᱱᱟ᱾ ᱢᱟ ᱱᱤᱭᱟᱹ ᱜᱤᱧ ᱨᱚᱲ ᱠᱟᱜ ᱠᱟᱱᱟ᱾ ᱟᱨ ᱢᱟ ᱟᱯᱮ ᱴᱷᱮᱱ ᱚᱱᱟ ᱫᱤᱥᱚᱢ ᱯᱟᱨᱜᱟᱱᱟ ᱟᱨ ᱫᱤᱥᱚᱢ ᱥᱩᱥᱟᱹᱨᱤᱭᱟᱹ ᱥᱟᱱᱟᱢ ᱴᱷᱮᱱ ᱱᱮᱦᱚᱨ ᱡᱚᱦᱟᱨᱚᱜ ᱠᱟᱱᱟ᱾ ᱡᱚᱦᱟᱨ, ᱟᱯᱮ ᱢᱩᱪᱟᱹᱫ ᱠᱤᱫᱟᱹᱧ᱾ ᱠᱟᱛᱷᱟ ᱵᱟᱵᱚᱱ ᱪᱮᱫ ᱠᱟᱱᱟ᱾ ᱟᱵᱚ ᱛᱮᱦᱮᱧ ᱟᱯᱱᱟᱨᱟᱜ ᱫᱩᱠ ᱡᱟᱞᱟᱛᱮ ᱱᱚᱰᱮ ᱵᱚ ᱥᱮᱴᱮᱨ ᱟᱠᱟᱱᱟ ᱟᱨ ᱠᱟᱹᱭᱨᱟᱹᱣ ᱠᱟᱛᱮ ᱫᱚ ᱟᱵᱚ ᱠᱳᱱᱳ ᱠᱟᱛᱷᱟ ᱵᱟᱵᱚᱱ ᱵᱩᱡᱟ᱾ ᱠᱟᱥᱮ ᱪᱟᱞᱟᱜ ᱠᱟᱱᱟ ᱜᱳᱯᱟᱞ? ᱠᱟᱥᱮ ᱪᱟᱞᱟᱜ ᱠᱟᱱᱟ? ᱚᱸᱰᱮ ᱜᱮ ᱫᱩᱲᱩᱵ ᱠᱟᱜ ᱠᱤᱱᱟ᱾ ᱵᱟ, ᱜᱳᱯᱟᱞ ᱠᱟᱥᱮ ᱪᱟᱞᱟᱜ ᱠᱟᱱᱟ? ᱵᱟᱨᱭᱟ ᱢᱮᱱᱟᱜ ᱠᱚᱣᱟ᱾ ᱡᱚᱛᱚ ᱵᱟᱵᱚᱱ ᱫᱩᱲᱩᱵᱼᱟ᱾ ᱚᱠᱟ ᱠᱟᱱᱟ? ᱡᱚᱛᱚ ᱞᱟᱹᱴᱩ ᱠᱟᱹᱴᱤᱡ ᱵᱚᱭᱦᱟ ᱢᱤᱥᱮᱨᱟ, ᱵᱚᱭᱦᱟ, ᱵᱟᱵᱟ ᱛᱟᱠᱚ, ᱫᱟᱫᱟ ᱛᱟᱠᱚ, ᱡᱚᱛᱚ ᱠᱚᱜᱮ ᱤᱧ ᱥᱮᱫ ᱠᱷᱚᱱ ᱦᱩᱞ ᱡᱚᱦᱟᱨ᱾ ᱟᱯᱮ ᱨᱚᱲ ᱯᱮ ᱦᱩᱞ ᱡᱚᱦᱟᱨ᱾ ᱦᱩᱞ ᱡᱚᱦᱟᱨ᱾ ᱢᱟᱭᱟᱝ ᱫᱚ ᱦᱮᱰᱮᱡᱚᱜ ᱠᱟᱱᱟ ᱥᱮ ᱵᱟᱝ? ᱥᱮ ᱢᱟᱭᱟᱝ ᱫᱚ ᱫᱟᱜ ᱪᱟᱵᱟᱣ ᱠᱟᱱᱟ? ᱟᱵᱚᱣᱟᱜ ᱥᱚᱢᱟᱡᱽ ᱨᱮ ᱱᱤᱛ ᱯᱮ ᱧᱮᱞ ᱫᱟ, ᱟᱨ ᱱᱚᱣᱟ ᱡᱟᱛᱮ ᱦᱩᱭᱩᱜ ᱠᱟᱱ, ᱡᱟᱛᱮ ᱠᱚ ᱠᱚᱪᱞᱚᱱᱮᱫ ᱵᱚᱱ, ᱡᱟᱛᱮ ᱟᱵᱚᱨᱮᱱ ᱵᱚᱭᱦᱟ ᱢᱤᱥᱨᱟ ᱠᱚ ᱤᱫᱤᱭᱮᱫ ᱠᱚ, ᱟᱵᱚᱣᱟᱜ ᱠᱚᱢᱡᱳᱨᱤ ᱠᱟᱱᱟ᱾ ᱦᱚᱲᱟᱜ ᱠᱚᱢᱡᱳᱨᱤ ᱫᱚ ᱛᱟᱭᱚᱢ ᱛᱮᱧ ᱢᱮᱛᱟ ᱦᱚᱲᱟᱜ ᱵᱚᱫᱢᱟᱥᱤ ᱫᱚ᱾ ᱞᱟᱦᱟᱨᱮ ᱟᱵᱚᱣᱟᱜ ᱠᱚᱢᱡᱳᱨᱤ ᱠᱟᱱᱟ᱾ ᱟᱵᱚ ᱮᱠᱡᱩᱴ ᱵᱟᱹᱱᱩᱜ ᱵᱚᱱᱟ, ᱟᱵᱚ ᱢᱤᱫ ᱛᱮ ᱵᱟᱹᱱᱩᱜ ᱵᱚᱱᱟ᱾ ᱟᱵᱚ ᱢᱤᱫ ᱥᱟᱶᱛᱮ ᱡᱟᱦᱟᱱᱟᱜ ᱠᱟᱛᱷᱟ ᱜᱮ, ᱡᱟᱦᱟᱱᱟᱜ ᱨᱤᱠᱟᱹ ᱨᱮᱜᱮ ᱟᱵᱚ ᱢᱤᱫ ᱨᱮ ᱵᱟᱹᱱᱩᱜ ᱵᱚᱱᱟ᱾ ᱟᱛᱳ ᱟᱛᱳ ᱨᱮ ᱡᱷᱟᱜᱽᱲᱟ, ᱟᱯᱱᱟᱨ ᱵᱷᱟᱹᱭᱟᱹᱛᱤ ᱨᱮ ᱡᱷᱟᱜᱽᱲᱟ, ᱟᱢᱮᱢ ᱡᱷᱟᱜᱽᱲᱟ, ᱦᱟᱹᱱᱤ ᱯᱷᱟᱭᱫᱟᱭ ᱞᱩᱴᱟᱹᱣᱟ᱾ ᱛᱚ ᱤᱧ ᱱᱩᱠᱩ ᱪᱷᱟᱹᱛᱤᱠ ᱠᱚ ᱟᱨ ᱛᱩᱲᱩᱠ ᱠᱚ ᱚᱠᱚᱭᱴᱟᱜ ᱦᱚᱸ ᱵᱟᱠᱚ ᱢᱚᱡᱟ᱾ ᱱᱤᱭᱟᱹ ᱠᱟᱛᱷᱟ ᱠᱟᱜ ᱯᱮ, ᱟᱢ ᱥᱟᱶᱛᱮ ᱠᱚ ᱫᱩᱲᱩᱵ ᱯᱟᱱᱛᱮ ᱵᱟᱝ ᱛᱮ ᱱᱤᱭᱟᱹ ᱟᱞᱚᱢ ᱦᱩᱫᱤᱥᱟ ᱜᱮ ᱱᱩᱠᱩ ᱫᱚᱠᱚ ᱢᱚᱡᱟ᱾ ᱚᱠᱚᱭ ᱦᱚᱸ ᱵᱟᱠᱚ ᱢᱚᱡᱟ᱾ ᱟᱯᱱᱟᱨᱟᱜ ᱦᱚᱲ ᱦᱚᱯᱚᱱ ᱞᱟᱹᱜᱤᱫ ᱫᱚ ᱟᱯᱱᱟᱨ ᱦᱚᱲ ᱦᱚᱯᱚᱱ ᱜᱮ ᱞᱟᱹᱲᱦᱟᱹᱭ ᱦᱩᱭᱩᱜ ᱛᱟᱵᱚᱱᱟ᱾ ᱴᱷᱤᱠ ᱜᱮᱭᱟ? ᱟᱨ ᱡᱚᱛᱚ ᱠᱷᱚᱱ ᱢᱟᱨᱟᱝ ᱠᱟᱛᱷᱟ, ᱡᱟᱦᱟᱸᱭ ᱜᱮᱵᱚᱱ ᱯᱟᱲᱦᱟᱣ ᱤᱫᱤᱜ ᱠᱟᱱ ᱟᱨ ᱥᱮ ᱡᱟᱦᱟᱸᱭ ᱵᱟᱵᱚᱱ ᱯᱟᱲᱦᱟᱣ ᱠᱟᱱ, ᱦᱟᱺᱰᱤ ᱧᱩ ᱵᱚᱱ ᱵᱚᱱᱫᱚᱭ ᱢᱟ᱾ ᱯᱚᱨᱚᱵᱽ ᱨᱮᱜᱮ ᱠᱷᱟᱹᱞᱤ ᱦᱟᱺᱰᱤ ᱫᱚ, ᱥᱮ ᱞᱮᱠ ᱨᱮᱜᱮ ᱠᱷᱟᱹᱞᱤ ᱦᱟᱺᱰᱤ ᱫᱚ, ᱱᱚᱣᱟ ᱵᱟᱝ ᱦᱩᱭᱩᱜ ᱫᱚᱨᱠᱟᱨ ᱡᱮ ᱦᱟᱺᱰᱤ ᱪᱷᱟᱛᱟ ᱯᱟᱛᱟ ᱜᱚᱴᱟ ᱦᱟᱺᱰᱤ ᱜᱮᱵᱚᱱ ᱟᱹᱠᱷᱨᱤᱧ ᱛᱮᱜᱮ ᱢᱮᱱᱟᱜ ᱵᱚᱱᱟ᱾ ᱟᱨ ᱦᱟᱺᱰᱤ ᱢᱟ ᱟᱢ ᱢᱟ ᱵᱟᱢ ᱟᱹᱠᱷᱨᱤᱧ, ᱵᱟᱵᱟ ᱡᱚᱱᱚᱢ ᱢᱟ ᱵᱟᱵᱚᱱ ᱪᱟᱞᱟᱜ, ᱠᱷᱟᱹᱞᱤ ᱟᱵᱚ ᱢᱟ ᱦᱟᱺᱰᱤ ᱦᱚᱸᱜᱚᱨ ᱵᱚᱱ ᱪᱟᱞᱟᱜ᱾ ᱚᱲᱟᱜ ᱨᱮᱱᱮᱢ ᱠᱩᱞ ᱠᱟᱫᱮᱭᱟ, ᱩᱱᱤ ᱨᱮᱸᱜᱮᱡ ᱛᱮ ᱞᱟᱪᱟᱨ ᱛᱮ ᱚᱸᱰᱮ ᱟᱹᱠᱷᱨᱤᱧ ᱫᱟᱭ, ᱦᱚᱲᱮ ᱧᱩᱭᱮᱫ ᱛᱟᱭᱟ, ᱧᱩ ᱪᱟᱵᱟᱭ ᱛᱟᱭᱟ, ᱪᱮᱫ ᱠᱚᱪᱚᱭ ᱢᱮᱛᱟᱭᱟ, ᱟᱢ ᱧᱮᱧᱮᱞ ᱣᱟᱞᱟ ᱦᱚᱸ ᱵᱟᱝ ᱠᱟᱱᱟᱢ᱾ ᱟᱢ ᱢᱟ ᱮᱴᱟᱜ ᱨᱮ ᱧᱩ ᱠᱟᱛᱮᱢ ᱥᱟᱸᱰᱟᱝ ᱠᱟᱱ᱾ ᱟᱢ ᱨᱮᱱ ᱟᱭᱳ ᱦᱚᱲ ᱪᱮᱫ ᱮ ᱪᱮᱠᱟᱭᱮᱫᱟ, ᱟᱢ ᱨᱮᱱ ᱢᱤᱥᱨᱟ ᱪᱮᱫ ᱮ ᱪᱮᱠᱟᱭᱮᱫᱟ, ᱯᱚᱭᱥᱟ ᱠᱟᱢᱟᱣ ᱞᱟᱹᱜᱤᱫ ᱟᱢ ᱵᱟᱰᱟᱭ ᱠᱟᱱᱟ? ᱵᱟᱵᱚᱱ ᱵᱟᱰᱟᱭ ᱠᱟᱱᱟ᱾ ᱛᱚ ᱡᱟᱹᱨᱩᱨᱤ ᱵᱟᱝ ᱠᱟᱱᱟ ᱡᱮ ᱦᱟᱺᱰᱤ ᱟᱹᱠᱷᱨᱤᱧ ᱠᱟᱛᱮ ᱜᱮ ᱟᱵᱚ ᱵᱚ ᱯᱚᱭᱥᱟᱭᱟ, ᱴᱷᱤᱠ ᱜᱮᱭᱟ? ᱡᱟᱦᱟᱸ ᱨᱮᱜᱮ ᱟᱢ ᱛᱷᱚᱲᱟ ᱜᱟᱱ ᱯᱚᱭᱥᱟ ᱢᱤᱞᱟᱹᱣ ᱠᱟᱛᱮ ᱤᱱᱟᱹ ᱴᱨᱟᱠᱴᱚᱨ ᱨᱮᱵᱚᱱ ᱠᱟᱹᱢᱤᱭᱮᱫᱟ, ᱦᱟᱨᱮ ᱦᱟᱨᱮ ᱴᱨᱟᱠᱴᱚᱨ ᱠᱟᱹᱢᱤ, ᱴᱨᱟᱠᱴᱚᱨ ᱠᱟᱹᱢᱤ ᱠᱮᱫᱟ ᱵᱚᱱ, ᱫᱤᱱ ᱨᱮ 100 ᱴᱟᱠᱟ ᱦᱩᱭᱱᱟ, 500 ᱴᱟᱠᱟ ᱫᱚᱢ ᱧᱩ ᱪᱟᱵᱟ ᱠᱟᱫᱟ᱾ ᱛᱤᱱᱟᱹᱜ ᱮᱢᱟ ᱠᱚᱣᱟ ᱚᱲᱟᱜ ᱨᱮ? 500 ᱴᱟᱠᱟ᱾ ᱟᱨᱮ ᱵᱷᱟᱭ, ᱴᱷᱤᱠ ᱜᱮᱭᱟ, ᱞᱟᱸᱜᱟ ᱯᱷᱟᱹᱨᱭᱟᱹᱢ ᱧᱩᱭᱮᱫᱟ, ᱤᱭᱟᱹᱢ ᱧᱩ ᱠᱮᱫᱟ, 20 ᱴᱟᱠᱟ ᱨᱮᱭᱟᱜ ᱮᱢ ᱧᱩ ᱠᱮᱫᱟ, ᱴᱷᱤᱠ ᱜᱮᱭᱟ, ᱛᱷᱤᱨ ᱱᱟᱢ, ᱡᱤᱨᱟᱹᱣ ᱱᱟᱢ, ᱥᱮᱛᱟᱜ ᱟᱨᱦᱚᱸ ᱠᱟᱹᱢᱤ ᱨᱮᱢ ᱪᱟᱞᱟᱣ ᱱᱟ᱾ ᱞᱮᱠᱤᱱ ᱟᱵᱚ ᱪᱮᱫᱟᱜ ᱱᱚᱝᱠᱟ ᱥᱤᱨᱯ ᱱᱚᱣᱟ ᱴᱨᱟᱠᱴᱚᱨ ᱠᱟᱹᱢᱤ ᱠᱟᱛᱮ ᱜᱮ ᱪᱮᱫᱟᱜ ᱵᱷᱚᱨᱥᱟ ᱨᱮᱵᱚᱱ ᱛᱟᱦᱮᱱ ᱠᱟᱱᱟ? ᱟᱵᱚ ᱵᱚᱱ ᱯᱟᱲᱦᱟᱣ ᱫᱟᱲᱮᱭᱟᱜᱼᱟ, ᱠᱟᱹᱢᱤ ᱫᱟᱲᱮᱭᱟᱜᱼᱟ ᱵᱚᱱ, ᱡᱩᱢᱤ ᱡᱟᱭᱜᱟ ᱢᱮᱱᱟᱜ ᱛᱟᱵᱚᱱᱟ, ᱪᱟᱥ ᱫᱟᱲᱮᱭᱟᱜᱼᱟ ᱵᱚᱱ, ᱪᱟᱥ ᱪᱮᱫᱟᱜ ᱵᱟᱵᱚᱱ ᱪᱟᱥ ᱫᱟ? ᱢᱟᱱᱮ ᱡᱩᱢᱤ ᱡᱟᱭᱜᱟ ᱫᱚ ᱪᱮᱫ ᱠᱷᱟᱹᱞᱤ ᱩᱱᱠᱩ ᱛᱩᱲᱩᱠ ᱟᱨ ᱪᱷᱟᱹᱛᱤᱠ ᱠᱚ ᱮᱢ ᱞᱟᱹᱜᱤᱫ ᱠᱟᱱᱟ? ᱛᱷᱚᱲᱟ ᱛᱷᱚᱲᱟ ᱯᱚᱭᱥᱟ ᱛᱮ ᱟᱯᱱᱟᱨ ᱦᱚᱲ ᱜᱮ ᱜᱚᱡ ᱢᱮᱭᱟ ᱵᱟᱝ, 50,000 ᱠᱟᱴᱷᱟ ᱦᱚᱸ ᱵᱟᱢ ᱮᱢᱟᱭᱟ᱾ ᱟᱨ ᱱᱤᱛ ᱩᱱᱤ ᱢᱮᱛᱟᱢᱮ, "ᱫᱮ ᱫᱤᱱ ᱢᱟᱨᱤ, ᱫᱮ ᱫᱮᱵᱚ", ᱡᱟᱦᱟᱸ ᱜᱮ ᱨᱩᱣᱟᱹ ᱦᱟᱹᱥᱩ ᱰᱮ ᱢᱟᱱ ᱡᱟᱦᱟᱱᱟᱜ ᱜᱮ ᱦᱩᱭᱩᱜ, ᱩᱱᱤ 5000 ᱛᱮᱢ ᱮᱢᱟᱭᱟ᱾ ᱡᱟᱛᱮ ᱧᱩ ᱡᱟᱹᱥᱛᱤ ᱥᱟᱱᱟ ᱠᱮᱫ ᱢᱮᱭᱟ, ᱟᱹᱰᱤ ᱡᱟᱹᱥᱛᱤ ᱧᱩ ᱥᱟᱱᱟ ᱢᱮᱭᱟ, ᱥᱟᱞᱟᱢ 2000 ᱛᱮᱢ ᱮᱢᱟᱭᱟ ᱩᱱ ᱦᱤᱞᱳᱜ᱾ ᱳᱭ ᱧᱩ ᱟᱲᱟᱜ ᱞᱟᱹᱜᱤᱫ ᱞᱟᱲᱟ ᱛᱟᱭᱚᱢ ᱛᱮ ᱧᱮᱞᱚᱜᱼᱟ ᱡᱟᱦᱟᱱᱟᱜ ᱤᱭᱟᱹ ᱫᱚ ᱡᱩᱢᱤ ᱡᱟᱭᱜᱟ ᱫᱚ, ᱦᱮᱸ ᱥᱮ ᱵᱟᱝ? ᱞᱮᱠᱤᱱ ᱱᱚᱣᱟᱢ ᱵᱩᱡᱷᱟᱹᱣ ᱫᱟ, ᱟᱵᱚ ᱫᱟᱨᱟᱢ ᱟᱵᱚ ᱠᱚ ᱦᱤᱡᱩᱜ ᱵᱟ ᱡᱟᱦᱟᱸ ᱯᱤᱲᱦᱤ ᱠᱚ ᱦᱤᱡᱩᱜ ᱠᱟᱱᱟ, ᱡᱟᱦᱟᱸᱭ ᱜᱤᱫᱽᱨᱟᱹ ᱠᱚ ᱡᱚᱱᱚᱢᱚᱜ ᱠᱟᱱᱟ, ᱩᱱᱠᱩ ᱞᱟᱹᱜᱤᱫ ᱟᱢ ᱪᱮᱫ ᱮᱢ ᱫᱚᱦᱚ ᱦᱚᱴᱚ ᱠᱟᱫᱟ? ᱟᱢ ᱢᱟ ᱟᱢᱟᱜ ᱨᱟᱹᱥᱠᱟᱹ, ᱟᱢ ᱢᱟ ᱟᱢᱟᱜ ᱧᱩ ᱡᱚᱢ ᱞᱟᱹᱜᱤᱫ ᱡᱚᱛᱚ ᱡᱩᱢᱤ ᱡᱟᱭᱜᱟᱢ ᱟᱹᱠᱷᱨᱤᱧ ᱪᱟᱵᱟ ᱠᱮᱫ, ᱞᱮᱠᱤᱱ ᱦᱤᱡᱩᱜ ᱫᱟᱨᱟᱢ ᱨᱮ ᱩᱱᱠᱩ ᱜᱤᱫᱽᱨᱟᱹ ᱪᱮᱫ ᱠᱚ ᱟᱣᱟᱨ ᱴᱟᱯᱟᱨ ᱪᱟᱵᱟᱜᱼᱟ, ᱱᱚᱣᱟ ᱵᱚᱱ ᱦᱩᱫᱤᱥᱟ? ᱚᱱᱟᱛᱮ ᱡᱩᱢᱤ ᱡᱟᱭᱜᱟ ᱵᱟᱵᱚᱱ ᱟᱹᱠᱷᱨᱤᱧᱟ᱾ ᱡᱚᱛᱚ ᱠᱷᱚᱱ ᱢᱟᱨᱟᱝ ᱞᱟᱹᱲᱦᱟᱹᱭ ᱫᱚ ᱟᱵᱚ ᱞᱟᱦᱟᱨᱮ ᱚᱸᱰᱮ ᱜᱮᱵᱚᱱ ᱡᱤᱛᱟᱹᱜ ᱠᱟᱱᱟ ᱠᱤ ᱟᱵᱚ ᱟᱯᱱᱟᱨᱟᱜ ᱡᱩᱢᱤ ᱡᱟᱭᱜᱟ ᱵᱚᱱ ᱵᱟᱧᱪᱟᱣᱟ᱾ ᱪᱷᱟᱹᱛᱤᱠ ᱠᱚ, ᱛᱩᱲᱩᱠ ᱠᱚ ᱥᱟᱶᱛᱮ ᱵᱟᱵᱚᱱ ᱟᱹᱠᱷᱨᱤᱧᱟ ᱠᱟᱹᱴᱤᱡ ᱠᱟᱹᱴᱤᱡ ᱚᱱᱮ ᱯᱚᱱᱮ ᱫᱟᱢ ᱛᱮ᱾ ᱟᱨ ᱱᱩᱠᱩ ᱫᱚ, ᱱᱩᱠᱤᱱ ᱵᱟᱱᱟᱨ ᱡᱟᱹᱛ ᱜᱮ, ᱱᱩᱠᱩ ᱫᱚ ᱴᱟᱠᱟ ᱯᱚᱭᱥᱟ, ᱵᱚᱭᱦᱟ ᱢᱤᱥᱨᱟ ᱟᱨ ᱟᱢᱟᱜ ᱱᱚᱠᱨᱤ ᱪᱟᱠᱨᱤ, ᱱᱤᱭᱟᱹ ᱠᱚ ᱵᱟᱝ ᱛᱟᱦᱮᱱᱟ᱾ ᱵᱟᱝ, ᱢᱟ ᱢᱤᱫᱴᱮᱱ ᱠᱩᱲᱤ ᱜᱤᱫᱽᱨᱟᱹ ᱩᱫᱩᱜ ᱟᱹᱧ ᱯᱮ, ᱡᱟᱦᱟᱸᱭ ᱫᱚ ᱱᱚᱝᱠᱟ ᱠᱚ ᱤᱫᱤ ᱠᱟᱫᱮ, ᱡᱟᱦᱟᱸᱭ ᱫᱚ ᱵᱟᱝ ᱫᱚ ᱱᱚᱠᱨᱤ ᱵᱟᱹᱱᱩᱜ ᱛᱟᱭ, ᱡᱟᱦᱟᱸᱭ ᱫᱚ ᱡᱟᱭᱜᱟ ᱵᱟᱹᱱᱩᱜ ᱛᱟᱭ, ᱡᱟᱦᱟᱸᱭ ᱫᱚ ᱟᱡ ᱴᱷᱮᱡ ᱟᱭᱟᱜ ᱢᱚᱡᱽ ᱦᱚᱲᱢᱚ ᱵᱟᱹᱱᱩᱜ ᱛᱟᱭ᱾ ᱢᱟᱥᱮ ᱟᱨ ᱧᱮᱞ ᱠᱚ ᱟᱨ ᱠᱚ ᱫᱚᱦᱚ ᱠᱟᱜ ᱠᱚ, ᱢᱤᱫᱴᱮᱱ ᱦᱚᱸ ᱵᱟᱯᱮ ᱧᱟᱢ ᱠᱚᱣᱟ᱾ ᱪᱮᱫᱟᱜ ᱚᱱᱠᱟᱱ ᱠᱩᱲᱤ ᱴᱷᱮᱡ ᱜᱮ ᱫᱩᱞᱟᱹᱲ ᱧᱟᱢᱚᱜ ᱠᱟᱱ ᱱᱩᱠᱩ ᱤᱭᱟᱹ? ᱟᱪᱪᱷᱟ, ᱴᱷᱤᱠ ᱜᱮᱭᱟ, ᱥᱚᱨᱠᱟᱨ ᱮ ᱢᱮᱱ ᱠᱟᱫᱟ ᱠᱤ ᱵᱷᱟᱭ ᱠᱤᱥᱤ ᱥᱮ ᱵᱷᱤ ᱛᱩᱢ ᱠᱩᱪ ᱠᱟᱨ ᱥᱟᱠᱛᱮ ᱦᱳ, ᱞᱮᱠᱤᱱ ᱪᱮᱫ ᱟᱵᱚᱣᱟᱜ ᱱᱚᱣᱟ ᱦᱩᱫᱤᱥ ᱵᱟᱹᱱᱩᱜᱼᱟ ᱠᱤ ᱟᱵᱚ ᱪᱮᱫ ᱞᱟᱹᱜᱤᱫ ᱠᱚ ᱤᱭᱩᱡᱽ ᱮᱫ ᱵᱚᱱᱟ? ᱟᱵᱚ ᱪᱮᱫ ᱞᱟᱹᱜᱤᱫ ᱠᱚ ᱱᱚᱰᱮ ᱠᱚ ᱦᱟᱛᱤᱭᱟᱨ ᱞᱮᱠᱟ ᱠᱚ ᱤᱥᱛᱮᱢᱟᱞᱮᱫ ᱵᱚᱱᱟ? ᱱᱤᱛ ᱡᱟᱢᱛᱟᱲᱟ ᱡᱤᱞᱟ ᱨᱮ ᱟᱜᱟᱨ ᱯᱤᱪᱷᱞᱮ ᱵᱟᱨ ᱢᱩᱠᱷᱤᱭᱟᱹ ᱪᱩᱱᱟᱣ ᱨᱮᱯᱮ ᱧᱮᱞ ᱠᱟᱜ, ᱡᱚᱛᱚ ᱠᱷᱚᱱ ᱡᱟᱹᱥᱛᱤ ᱱᱚᱰᱮ ᱠᱷᱚᱱ ᱟᱵᱚᱨᱮᱱ ᱜᱚᱜᱚ ᱦᱚᱲ, ᱟᱵᱚᱨᱮᱱ ᱢᱤᱥᱨᱟ ᱠᱚ ᱵᱟᱯᱞᱟ ᱠᱟᱛᱮ ᱢᱩᱠᱷᱤᱭᱟᱹ ᱨᱮᱠᱚ ᱛᱤᱸᱜᱩ ᱟᱠᱟᱫ ᱠᱚᱣᱟ᱾ ᱪᱮᱫᱟᱜ ᱠᱚ ᱛᱤᱸᱜᱩ ᱟᱠᱟᱫ ᱠᱚᱣᱟ? ᱵᱷᱩᱞ ᱚᱠᱚᱭᱟᱜ ᱠᱟᱱᱟ? ᱵᱷᱩᱞ ᱟᱵᱚᱣᱟᱜ ᱠᱟᱱᱟ᱾ ᱟᱨ ᱪᱮᱫᱟᱜ ᱵᱚᱱ ᱟᱵᱚᱨᱮᱱ ᱟᱯᱱᱟᱨ ᱵᱚᱭᱦᱟ ᱵᱟᱢ ᱧᱮᱞ ᱫᱟᱲᱮᱭᱟᱭᱟ? ᱟᱨ ᱢᱤᱫᱴᱮᱱ ᱠᱟᱛᱷᱟ ᱠᱟᱱᱟ, ᱱᱤᱛ ᱠᱚᱲᱟ ᱠᱚ ᱡᱟᱛᱮ ᱢᱮᱱᱟᱜ ᱵᱚᱱ, ᱱᱤᱛ ᱱᱚᱣᱟ ᱥᱚᱢᱚᱭ ᱦᱮᱡ ᱠᱟᱱᱟ, ᱭᱟ ᱯᱷᱤᱨ ᱟᱢ ᱜᱚᱡᱚᱜ ᱢᱮ, ᱭᱟ ᱯᱷᱤᱨ ᱤᱧᱤᱧ ᱜᱚᱡᱚᱜᱼᱟ᱾ ᱦᱤᱡᱩᱜ ᱠᱟᱱ ᱫᱟᱨᱟᱢ ᱨᱮ ᱡᱚᱛᱚ ᱦᱚᱲ ᱠᱚ ᱜᱚᱡ ᱵᱚᱱᱟ᱾ ᱚᱱᱟ ᱠᱚ ᱞᱟᱦᱟᱨᱮ अभी का वक्त बलिदान मांगता है भाई समाज के लिए, और बलिदान जरूरी है। अगर आपका आज का बलिदान, आप उस बलिदान के डर से आज पीछे हट गए, आपका आने वाले समाज, आने वाले कल को गुलाम बना दिया जाएगा। ये चीज याद रखिए आप लोग। तो ᱵᱟᱨ ᱵᱟᱨ ᱦᱤᱱᱫᱤ ᱛᱮᱧ ᱨᱚᱲ ᱮᱫᱟ, ᱮᱴᱟᱜ ᱦᱚᱲ ᱢᱮᱱᱟᱜ ᱠᱚ, ᱩᱱᱠᱩ ᱦᱚᱸ ᱟᱸᱡᱚᱢ ᱦᱚᱪᱚ ᱠᱚ᱾ ᱚᱱᱟ ᱟᱞᱚᱯᱮ ᱢᱮᱱᱟ ᱦᱚᱲ ᱛᱮ ᱵᱚᱞᱮ ᱦᱤᱱᱫᱤ ᱛᱮ ᱪᱮᱫᱟᱜ ᱤᱧ ᱨᱚᱲ ᱮᱫᱟ᱾ ᱛᱚ ᱟᱹᱰᱤ ᱢᱟᱨᱟᱝ ᱢᱟᱨᱟᱝ ᱟᱵᱚ ᱴᱷᱮᱱ ᱤᱭᱟᱹ ᱢᱮᱱᱟᱜᱼᱟ, ᱥᱚᱢᱚᱥᱥᱟ ᱠᱟᱱᱟ᱾ ᱟᱵᱚ ᱨᱟᱡᱽᱱᱤᱛᱤᱠ ᱪᱮᱛᱱᱟ ᱵᱟᱹᱱᱩᱜᱼᱟ ᱱᱤᱛ ᱦᱟᱹᱵᱤᱡ᱾ ᱟᱵᱚ ᱵᱟᱵᱚᱱ ᱵᱟᱲᱟᱭ ᱠᱟᱱᱟ ᱚᱠᱚᱭ ᱛᱤᱸᱜᱩ ᱠᱟᱱᱟ, ᱚᱠᱚᱭ ᱵᱟᱝ ᱛᱤᱸᱜᱩ ᱠᱟᱱᱟ, ᱠᱷᱟᱹᱞᱤ ᱦᱩᱭᱱᱟ ᱯᱩᱨᱟᱹ᱾ ᱟᱨᱮ ᱟᱢ ᱡᱟᱦᱟᱸᱭ ᱥᱚᱨᱠᱟᱨᱮ ᱵᱮᱱᱟᱣ ᱠᱟᱫᱮ, ᱡᱟᱦᱟᱸᱭ ᱢᱩᱠᱷᱤᱭᱟᱹ ᱵᱮᱱᱟᱣ ᱠᱟᱫᱮ, ᱡᱮᱞᱟ ᱯᱚᱨᱤᱥᱚᱫ ᱮ ᱵᱮᱱᱟᱣ ᱠᱟᱫᱮ, ᱥᱟᱞᱟ ᱪᱟᱞᱟᱣ ᱪᱟᱞᱟᱣ ᱛᱮ ᱨᱚᱜᱚᱲ ᱨᱚᱜᱚᱲ ᱨᱚᱲ ᱢᱮ, ᱤᱧᱟᱹᱜ ᱱᱚᱣᱟ ᱠᱟᱹᱢᱤ ᱵᱟᱝ ᱦᱩᱭᱩᱜ ᱠᱟᱱᱟ ᱟᱨ ᱱᱚᱣᱟ ᱠᱟᱹᱢᱤ ᱪᱮᱫ ᱞᱮᱠᱟ ᱦᱩᱭᱩᱜᱼᱟ ᱚᱱᱟ ᱪᱟᱞᱟᱣ ᱛᱮ, भाई तुमने वोट दिया, तुम्हारे पास अधिकार है, तुमको बोलना ही होगा, तुम्हारे लिए कोई और नहीं बोलेगा, तुम्हें खुद बोलना है। तुम जिस जनप्रतिनिधि को अपने लिए चुने हो, उसके लिए, उसके पास जाना होगा, उसे परेशान करना होगा, तंग करना होगा। वो जनप्रतिनिधि तुम्हारा सेवक है, वो तुम्हारा नौकर है। तुम्हारे हर एक चीज का कार्य करना, तुम्हारे हर एक चीज का, तुम्हारे हर एक चीज का निष्पादन करना उसका परम कर्तव्य है। ᱛᱚ ᱡᱚᱛᱚ ᱦᱚᱲ ᱴᱷᱮᱱ ᱵᱚᱱ ᱪᱟᱞᱟᱜᱼᱟ᱾ ᱟᱨ ᱨᱟᱡᱽᱱᱤᱛᱤᱠ ᱪᱮᱛᱱᱟ ᱱᱚᱣᱟ ᱞᱟᱹᱜᱤᱫ ᱤᱧ ᱢᱮᱱᱫᱟ ᱠᱤ ᱟᱵᱚ ᱡᱟᱦᱟᱸᱭ ᱜᱮ ᱟᱵᱚᱣᱟᱜ ᱥᱮ ᱡᱟᱦᱟᱸᱭ ᱥᱚᱨᱠᱟᱨ ᱠᱟᱱ ᱜᱮ, ᱟᱵᱚ ᱟᱹᱫᱤᱵᱟᱹᱥᱤ ᱫᱚ ᱡᱟᱦᱟᱸᱭ ᱥᱚᱨᱠᱟᱨ ᱨᱮᱜᱮ ᱱᱤᱛ ᱢᱚᱡᱽ ᱛᱮ ᱵᱟᱠᱚ ᱫᱷᱮᱭᱟᱱ ᱵᱚᱱ ᱠᱟᱱᱟ᱾ ᱠᱷᱟᱹᱞᱤ ᱤᱭᱩᱡᱽ ᱟᱠᱚ ᱠᱚ ᱵᱮᱱᱟᱜ ᱠᱟᱱᱟ, ᱴᱷᱤᱠ ᱜᱮᱭᱟ, ᱤᱧ ᱵᱟᱹᱧ ᱢᱟᱱᱟᱭᱮᱫᱟ, ᱟᱯᱱᱟᱨ ᱨᱮᱱ ᱦᱚᱲᱮ ᱵᱮᱱᱟᱜ ᱠᱟᱱᱟᱭ, ᱪᱚᱞᱚ ᱵᱷᱟᱭ, ᱟᱪᱪᱷᱤ ᱵᱟᱛ ᱦᱮ, ᱟᱵᱚ ᱨᱮᱱ ᱦᱚᱲ ᱠᱟᱱᱟᱭ, ᱥᱟᱱᱛᱟᱲ ᱥᱚᱢᱟᱡᱽ ᱨᱮᱱ ᱦᱚᱲ ᱠᱟᱱᱟᱭ, ᱵᱮᱱᱟᱜ ᱠᱟᱱᱟᱭ᱾ ᱞᱮᱠᱤᱱ ᱟᱠᱚ ᱥᱟᱶ ᱥᱟᱶᱛᱮ ᱡᱮ ᱪᱷᱟᱹᱛᱤᱠ ᱠᱚ, ᱛᱩᱲᱩᱠ ᱠᱚ, ᱡᱚᱛᱚ ᱦᱚᱲ ᱠᱚ ᱞᱟᱦᱟᱭᱮᱫ ᱠᱚᱣᱟ, ᱚᱱᱟ ᱡᱟᱭᱜᱟ ᱨᱮ ᱟᱵᱚᱨᱮᱱ ᱦᱚᱲ ᱠᱚᱲᱟ, ᱟᱵᱚᱨᱮᱱ ᱦᱚᱲ ᱵᱟᱵᱟ ᱦᱚᱲ, ᱟᱵᱚᱨᱮᱱ ᱦᱚᱲ ᱜᱚᱜᱚ ᱦᱚᱲ ᱪᱮᱫᱟᱜ ᱵᱟᱠᱚ ᱞᱟᱦᱟᱭᱮᱫ ᱠᱚᱣᱟ? ᱟᱵᱚ ᱫᱚ ᱠᱷᱟᱹᱞᱤ ᱡᱚᱛᱚ ᱠᱷᱚᱱ ᱡᱟᱹᱥᱛᱤ ᱦᱚᱲ ᱢᱮᱱᱟᱜ ᱵᱚᱱᱟ ᱦᱳ, ᱡᱚᱛᱚ ᱠᱷᱚᱱ ᱡᱟᱹᱥᱛᱤ ᱟᱹᱫᱤᱵᱟᱹᱥᱤ ᱢᱮᱱᱟᱜ ᱵᱚᱱᱟ, ᱡᱚᱛᱚ ᱠᱷᱚᱱ ᱡᱟᱹᱥᱛᱤ ST ᱢᱮᱱᱟᱜ ᱵᱚᱱᱟ, ᱞᱮᱠᱤᱱ ᱮᱱᱦᱚᱸ ᱟᱯᱱᱟᱨᱟᱜ ᱨᱚᱲ ᱞᱟᱹᱜᱤᱫ ᱟᱵᱚ ᱵᱚᱱ ᱞᱟᱡᱟᱜ ᱠᱟᱱᱟ, ᱟᱯᱱᱟᱨᱟᱜ ᱨᱮᱸᱜᱮᱡ ᱠᱚᱭ ᱞᱟᱹᱜᱤᱫ ᱟᱵᱚ ᱵᱟᱵᱚᱱ ᱥᱚᱫᱚᱨ ᱫᱟᱲᱮᱭᱟᱜ ᱠᱟᱱᱟ ᱥᱚᱨᱠᱟᱨ ᱠᱚ ᱴᱷᱮᱱ, ᱦᱚᱲ ᱠᱚ ᱴᱷᱮᱱ, ᱡᱚᱱᱯᱨᱚᱛᱤᱱᱤᱫᱷᱤ ᱠᱚ ᱴᱷᱮᱱ᱾ ᱪᱮᱫᱟᱜ? ᱛᱚ ᱱᱚᱣᱟ ᱜᱮ ᱦᱩᱫᱤᱥ ᱦᱩᱭᱩᱜ ᱛᱟᱵᱚᱱᱟ ᱠᱤ ᱟᱵᱚ ᱞᱟᱹᱜᱤᱫ ᱪᱮᱫ ᱵᱷᱟᱹᱞᱟᱹᱭᱟ ᱟᱨ ᱟᱵᱚ ᱞᱟᱹᱜᱤᱫ ᱚᱠᱚᱭ ᱠᱚ ᱢᱚᱡᱟ᱾ ᱟᱵᱚ ᱞᱟᱹᱜᱤᱫ ᱫᱚ ᱥᱤᱨᱯ ᱟᱯᱱᱟᱨ ᱨᱮᱱ ᱦᱚᱲ ᱵᱚᱱ ᱞᱟᱦᱟ ᱠᱚᱣᱟ ᱜᱚᱴᱟ ᱡᱟᱭᱜᱟ ᱨᱮ᱾ ᱟᱨ ᱡᱚᱛᱚ ᱠᱷᱚᱱ ᱞᱟᱦᱟ ᱨᱮ ᱟᱜᱟᱨ ᱱᱚᱛᱮᱱᱟᱜ ᱱᱚᱣᱟ ᱜᱷᱚᱴᱚᱱᱟ ᱡᱮ ᱪᱟᱞᱟᱜ ᱠᱟᱱᱟ ᱵᱟᱝ, ᱥᱤᱫᱷᱟᱹ ᱠᱟᱛᱷᱟᱧ ᱢᱮᱱᱟ, ᱟᱵᱚ ᱤᱱᱟᱹᱜ ᱦᱚᱲ ᱢᱮᱱᱟᱜ ᱵᱚᱱᱟ, ᱯᱟᱥᱮ ᱱᱚᱣᱟ ᱮᱨᱤᱭᱟ ᱨᱮ ᱡᱟᱹᱥᱛᱤ ᱦᱚᱲ ᱢᱮᱱᱟᱜ ᱵᱚᱱᱟ, ᱛᱤᱱᱟᱹᱜ ᱜᱟᱱ ᱪᱷᱟᱹᱛᱤᱠ ᱢᱮᱱᱟᱜ ᱠᱚᱣᱟ, ᱛᱤᱱᱟᱹᱜ ᱜᱟᱱ ᱛᱩᱲᱩᱠ ᱢᱮᱱᱟᱜ ᱠᱚᱣᱟ, ᱞᱮᱠᱤᱱ ᱪᱮᱫᱟᱜ ᱠᱚ ᱞᱟᱦᱟᱜ ᱠᱟᱱᱟ? ᱞᱮᱠᱤᱱ ᱤᱱᱟᱹᱜ ᱜᱟᱱ ᱦᱚᱲ ᱨᱮ, ᱤᱱᱟᱹᱜ ᱜᱟᱱ ᱴᱚᱞᱟ ᱨᱮ ᱟᱵᱚᱣᱟᱜ ᱫᱚᱠᱟᱱ ᱢᱮᱱᱟᱜᱼᱟ᱾